ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱩᱛᱛᱚᱨ ᱯᱨᱚᱫᱮᱥ ᱨᱮᱱᱟᱜ ᱥᱟᱢᱟᱱᱱᱚ ᱜᱮᱭᱟᱱ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ 1 ᱱᱚᱢᱵᱚᱨ ᱠᱩᱠᱞᱤ, ᱩᱛᱛᱚᱨ ᱯᱨᱚᱫᱮᱥ ᱨᱮᱱᱟᱜ ᱨᱟᱡᱽᱫᱷᱟᱱᱤ ᱫᱚ ᱚᱠᱟᱨᱮ ᱢᱮᱱᱟᱜᱼᱟ? ᱛᱮᱞᱟ, ᱞᱚᱠᱷᱱᱚᱣ ᱨᱮ᱾ 2 ᱱᱚᱢᱵᱚᱨ ᱠᱩᱠᱞᱤ, ᱩᱛᱛᱚᱨ ᱯᱨᱚᱫᱮᱥ ᱨᱮᱱᱟᱜ ᱜᱚᱴᱷᱚᱱ ᱫᱚ ᱛᱤᱥ ᱦᱩᱭ ᱟᱠᱟᱱᱟ? ᱛᱮᱞᱟ, 1 ᱱᱚᱵᱷᱮᱢᱵᱚᱨ 1956 ᱨᱮ᱾ 3 ᱱᱚᱢᱵᱚᱨ ᱠᱩᱠᱞᱤ, ᱩᱛᱛᱚᱨ ᱯᱨᱚᱫᱮᱥ ᱨᱮ ᱡᱤᱞᱟ ᱛᱤᱱᱟᱹᱜ ᱜᱚᱴᱟᱝ ᱢᱮᱱᱟᱜᱼᱟ? ᱛᱮᱞᱟ, 75 ᱜᱚᱴᱟᱝ᱾ 4 ᱱᱚᱢᱵᱚᱨ ᱠᱩᱠᱞᱤ, ᱩᱛᱛᱚᱨ ᱯᱨᱚᱫᱮᱥ ᱨᱮ ᱢᱚᱱᱰᱚᱞ ᱛᱤᱱᱟᱹᱜ ᱢᱮᱱᱟᱜᱼᱟ? ᱛᱮᱞᱟ, 18 ᱢᱚᱱᱰᱚᱞ᱾ 5 ᱱᱚᱢᱵᱚᱨ ᱠᱩᱠᱞᱤ, ᱩᱛᱛᱚᱨ ᱯᱨᱚᱫᱮᱥ ᱨᱮ ᱡᱚᱱᱥᱚᱝᱠᱷᱭᱟ ᱛᱤᱱᱟᱹᱜ ᱢᱮᱱᱟᱜᱼᱟ? ᱛᱮᱞᱟ, 19.98 ᱠᱟᱨᱳᱲ᱾ 6 ᱱᱚᱢᱵᱚᱨ ᱠᱩᱠᱞᱤ, ᱩᱛᱛᱚᱨ ᱯᱨᱚᱫᱮᱥ ᱨᱮ ᱞᱳᱠᱥᱚᱵᱷᱟ ᱥᱤᱴ ᱛᱤᱱᱟᱹᱜ ᱢᱮᱱᱟᱜᱼᱟ? ᱛᱮᱞᱟ, 80 ᱜᱚᱴᱟᱝ᱾ 7 ᱱᱚᱢᱵᱚᱨ ᱠᱩᱠᱞᱤ, ᱩᱛᱛᱚᱨ ᱯᱨᱚᱫᱮᱥ ᱨᱮ ᱵᱤᱫᱷᱟᱱ ᱥᱚᱵᱷᱟ ᱥᱤᱴ ᱛᱤᱱᱟᱹᱜ ᱢᱮᱱᱟᱜᱼᱟ? ᱛᱮᱞᱟ, 404 ᱜᱚᱴᱟᱝ᱾ 8 ᱱᱚᱢᱵᱚᱨ ᱠᱩᱠᱞᱤ, ᱩᱛᱛᱚᱨ ᱯᱨᱚᱫᱮᱥ ᱨᱮ ᱨᱟᱡᱽᱥᱚᱵᱷᱟ ᱥᱤᱴ ᱛᱤᱱᱟᱹᱜ ᱢᱮᱱᱟᱜᱼᱟ? ᱛᱮᱞᱟ, 31 ᱜᱚᱴᱟᱝ᱾ 9 ᱱᱚᱢᱵᱚᱨ ᱠᱩᱠᱞᱤ, ᱩᱛᱛᱚᱨ ᱯᱨᱚᱫᱮᱥ ᱚᱠᱟ ᱡᱤᱞᱟ ᱨᱮ ᱰᱷᱮᱨ ᱵᱤᱫᱷᱟᱱ ᱥᱚᱵᱷᱟ ᱥᱤᱴ ᱢᱮᱱᱟᱜᱼᱟ? ᱛᱮᱞᱟ, ᱯᱨᱚᱭᱟᱜᱽᱨᱟᱡᱽ, 12 ᱥᱤᱴ᱾ 10 ᱱᱚᱢᱵᱚᱨ ᱠᱩᱠᱞᱤ, ᱩᱛᱛᱚᱨ ᱯᱨᱚᱫᱮᱥ ᱨᱮᱱ ᱢᱩᱠᱷᱭᱚᱢᱚᱱᱛᱨᱤ ᱫᱚᱭ ᱚᱠᱚᱭ ᱠᱟᱱᱟ? ᱛᱮᱞᱟ, ᱭᱳᱜᱤ ᱟᱫᱤᱛᱭᱚᱱᱟᱛᱷ᱾ 11 ᱱᱚᱢᱵᱚᱨ ᱠᱩᱠᱞᱤ, ᱩᱛᱛᱚᱨ ᱯᱨᱚᱫᱮᱥ ᱨᱮᱱ ᱨᱟᱡᱽᱡᱚᱯᱟᱞ ᱫᱚᱭ ᱚᱠᱚᱭ ᱠᱟᱱᱟ? ᱛᱮᱞᱟ, ᱟᱱᱚᱱᱫᱤᱵᱮᱱ ᱯᱟᱴᱮᱞ᱾ 12 ᱱᱚᱢᱵᱚᱨ ᱠᱩᱠᱞᱤ, ᱩᱛᱛᱚᱨ ᱯᱨᱚᱫᱮᱥ ᱯᱚᱱᱚᱛ ᱨᱮᱱ ᱯᱩᱭᱞᱩ ᱢᱩᱠᱷᱭᱚᱢᱚᱱᱛᱨᱤ ᱚᱠᱚᱭ ᱛᱟᱦᱮᱸ ᱠᱟᱱᱟ? ᱛᱮᱞᱟ, ᱯᱚᱱᱰᱤᱛ ᱜᱳᱵᱤᱱᱫ ᱵᱚᱞᱞᱚᱵᱷ ᱯᱟᱱᱛ᱾ 13 ᱱᱚᱢᱵᱚᱨ ᱠᱩᱠᱞᱤ, ᱩᱛᱛᱚᱨ ᱯᱨᱚᱫᱮᱥ ᱨᱮᱱ ᱯᱩᱭᱞᱩ ᱨᱟᱡᱽᱡᱚᱯᱟᱞ ᱚᱠᱚᱭ ᱛᱟᱦᱮᱸ ᱠᱟᱱᱟ? ᱛᱮᱞᱟ, ᱥᱚᱨᱳᱡᱤᱱᱤ ᱱᱟᱭᱰᱩ᱾ 14 ᱱᱚᱢᱵᱚᱨ ᱠᱩᱠᱞᱤ, ᱯᱚᱱᱚᱛ ᱨᱮᱱᱟᱜ ᱥᱟᱱᱟᱢ ᱠᱷᱚᱱ ᱞᱟᱹᱴᱩ ᱡᱤᱞᱟ ᱚᱠᱟ ᱠᱟᱱᱟ? ᱛᱮᱞᱟ, ᱞᱚᱠᱷᱤᱢᱯᱩᱨ ᱠᱷᱤ᱾ 15 ᱱᱚᱢᱵᱚᱨ ᱠᱩᱠᱞᱤ, ᱯᱚᱱᱚᱛ ᱨᱮ ᱚᱠᱟ ᱠᱚ ᱜᱟᱰᱟ ᱢᱮᱱᱟᱜᱼᱟ? ᱛᱮᱞᱟ, ᱜᱚᱝᱜᱟ, ᱭᱚᱢᱩᱱᱟ, ᱨᱟᱢᱜᱚᱝ, ᱜᱳᱢᱛᱤ ᱟᱨ ᱜᱷᱟᱜᱽᱨᱟ᱾ 16 ᱱᱚᱢᱵᱚᱨ ᱠᱩᱠᱞᱤ, ᱯᱚᱱᱚᱛ ᱨᱮ ᱰᱚᱠᱴᱚᱨ ᱵᱷᱤᱢᱨᱟᱣ ᱟᱢᱵᱮᱰᱠᱚᱨ ᱦᱟᱣᱟᱭ ᱟᱰᱰᱟ ᱚᱠᱟᱨᱮ ᱢᱮᱱᱟᱜᱼᱟ? ᱛᱮᱞᱟ, ᱢᱮᱨᱟᱴ ᱨᱮ᱾ 17 ᱱᱚᱢᱵᱚᱨ ᱠᱩᱠᱞᱤ, ᱯᱚᱱᱚᱛ ᱨᱮ ᱡᱷᱟᱸᱥᱤ ᱦᱟᱣᱟᱭ ᱟᱰᱰᱟ ᱚᱠᱟᱨᱮ ᱢᱮᱱᱟᱜᱼᱟ? ᱛᱮᱞᱟ, ᱡᱷᱟᱸᱥᱤ ᱨᱮ᱾ 18 ᱱᱚᱢᱵᱚᱨ ᱠᱩᱠᱞᱤ, ᱞᱟᱞ ᱵᱟᱦᱟᱫᱩᱨ ᱥᱟᱥᱛᱨᱤ ᱟᱱᱛᱚᱨᱨᱟᱥᱴᱨᱤᱭᱚ ᱦᱟᱣᱟᱭ ᱟᱰᱰᱟ ᱚᱠᱟᱨᱮ ᱢᱮᱱᱟᱜᱼᱟ? ᱛᱮᱞᱟ, ᱵᱟᱨᱟᱱᱚᱥᱤ ᱨᱮ᱾ 19 ᱱᱚᱢᱵᱚᱨ ᱠᱩᱠᱞᱤ, ᱩᱛᱛᱚᱨ ᱯᱨᱚᱫᱮᱥ ᱨᱮᱱᱟᱜ ᱯᱟᱹᱦᱤᱞ ᱨᱟᱡᱽᱫᱷᱟᱱᱤ ᱚᱠᱟᱨᱮ ᱛᱟᱦᱮᱸ ᱠᱟᱱᱟ? ᱛᱮᱞᱟ, ᱟᱜᱽᱨᱟ, 1836 ᱠᱷᱚᱱ᱾ 20 ᱱᱚᱢᱵᱚᱨ ᱠᱩᱠᱞᱤ, ᱯᱚᱱᱚᱛ ᱨᱮᱱᱟᱜ ᱫᱚᱥᱟᱨ ᱨᱟᱡᱽᱫᱷᱟᱱᱤ ᱚᱠᱟᱨᱮ ᱛᱟᱦᱮᱸ ᱠᱟᱱᱟ? ᱛᱮᱞᱟ, ᱯᱨᱚᱭᱟᱜᱽᱨᱟᱡᱽ, 1858 ᱠᱷᱚᱱ᱾